ᱡᱚᱦᱟᱨ᱾ ᱛᱮᱦᱮᱧᱟᱜ ᱵᱷᱤᱞᱮᱡᱽ ᱯᱷᱩᱰ ᱭᱩᱴᱩᱵᱽ ᱪᱮᱱᱮᱞ ᱛᱮ ᱥᱟᱱᱟᱢ ᱠᱚᱜᱮ ᱱᱟᱣᱟ ᱪᱚᱸᱫᱟ ᱵᱟᱥᱟᱝ ᱥᱟᱶᱛᱮ ᱥᱟᱹᱜᱩᱱ ᱫᱟᱨᱟᱢᱮᱫ ᱯᱮᱭᱟᱹᱧ ᱤᱧ ᱜᱮ ᱢᱚᱱᱫᱟᱠᱤᱱᱤ᱾ ᱛᱮᱦᱮᱧᱟᱜ ᱪᱚᱸᱫᱟ ᱵᱟᱥᱟᱝ ᱨᱮᱫᱚ ᱪᱮᱫᱟᱵᱚᱱ ᱠᱳᱞᱠᱟᱛᱟ ᱠᱷᱟᱡᱟ ᱦᱮᱲᱮᱢ ᱞᱟᱹᱰᱩ ᱵᱮᱱᱟᱣ᱾ ᱛᱚᱵᱮ ᱫᱮᱞᱟ ᱵᱚᱱ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱱᱚᱣᱟ ᱠᱷᱟᱹᱭ ᱯᱟᱨᱟᱵᱽ ᱨᱮ ᱠᱷᱟᱡᱟ ᱞᱟᱹᱰᱩ ᱵᱮᱱᱟᱣ ᱠᱟᱛᱮ ᱚᱲᱟᱜ ᱦᱚᱲ ᱠᱚ ᱡᱚᱢ ᱦᱚᱪᱚ ᱠᱚ ᱛᱟᱵᱚᱱ ᱯᱮ᱾ ᱠᱷᱟᱡᱟ ᱞᱟᱹᱰᱩ ᱛᱮᱭᱟᱨ ᱞᱟᱜᱟᱫ ᱛᱮ ᱤᱧᱤᱧ ᱤᱫᱤ ᱟᱠᱟᱫᱼᱟ 250 ᱜᱨᱟᱢ ᱢᱚᱭᱫᱟ ᱟᱨ 100 ᱜᱨᱟᱢ ᱯᱟᱠᱷᱟ ᱯᱟᱠᱷᱤ ᱨᱤᱯᱷᱟᱭᱤᱱ ᱥᱩᱱᱩᱢ᱾ ᱟᱫᱚ ᱱᱚᱣᱟ ᱥᱩᱱᱩᱢ ᱦᱟᱞᱠᱟ ᱦᱟᱞᱠᱟ ᱢᱮᱥᱟ ᱠᱟᱛᱮ ᱢᱚᱭᱫᱟ ᱵᱚᱱ ᱥᱤᱯᱤ ᱯᱟᱜᱟᱣᱟ᱾ ᱱᱚᱰᱮ ᱤᱪᱷᱟᱹᱭ ᱠᱷᱟᱱ ᱵᱩᱞᱩᱝ ᱯᱮ ᱞᱟᱜᱟᱣ ᱫᱟᱲᱮᱭᱟᱜᱼᱟ᱾ ᱟᱹᱞᱤᱧ ᱫᱚ ᱵᱩᱞᱩᱝ ᱵᱟᱝᱞᱤᱧ ᱞᱟᱜᱟᱣ ᱟᱠᱟᱫᱼᱟ, ᱪᱮᱫᱟᱜ ᱥᱮ ᱱᱚᱣᱟ ᱢᱟ ᱢᱤᱴᱷᱟ ᱥᱤᱨᱟ ᱛᱮ ᱱᱟᱦᱟᱜ ᱵᱮᱱᱟᱣ ᱦᱩᱭᱩᱜᱼᱟ᱾ ᱱᱤᱛᱚᱜ ᱫᱚ ᱥᱤᱯᱤ ᱠᱚ ᱜᱟᱱ ᱤᱫᱤ ᱟᱠᱟᱱᱟ᱾ ᱢᱚᱭᱫᱟ ᱯᱟᱜᱟᱣ ᱞᱮᱱᱠᱷᱟᱱ ᱱᱚᱝᱠᱟ ᱰᱩᱸᱵᱩᱜ ᱛᱮᱜᱮ ᱪᱤᱠᱟᱹᱲ ᱜᱮ ᱵᱮᱱᱟᱜᱼᱟ᱾ ᱟᱫᱚ ᱱᱚᱣᱟ ᱨᱮ ᱦᱟᱞᱠᱟ ᱦᱟᱞᱠᱟ ᱫᱟᱜ ᱢᱮᱥᱟ ᱠᱟᱛᱮ ᱚᱴᱟ ᱨᱩᱴᱤ ᱥᱤᱯᱤ ᱠᱮᱫ ᱞᱮᱠᱟ ᱥᱤᱯᱤ ᱯᱟᱜᱟᱣ ᱦᱩᱭᱩᱜᱼᱟ᱾ ᱯᱟᱜᱟᱣ ᱧᱚᱜ ᱞᱮᱱᱠᱷᱟᱱ 6-7 ᱢᱤᱱᱤᱴ ᱰᱷᱟᱝᱠᱩᱲᱤ ᱛᱮ ᱛᱮᱱ ᱠᱟᱛᱮ ᱫᱚᱦᱚ ᱦᱩᱭᱩᱜᱼᱟ᱾ ᱮᱱᱠᱷᱟᱱ ᱥᱩᱱᱩᱢ ᱟᱨ ᱫᱟᱜ ᱠᱚ ᱢᱚᱭᱫᱟ ᱨᱮ ᱵᱷᱟᱹᱜᱤ ᱞᱮᱠᱟ ᱢᱮᱲᱟᱜᱼᱟ᱾ ᱫᱮᱞᱟ ᱤᱱᱟᱹᱛᱮ ᱥᱤᱨᱟ ᱵᱚᱱ ᱵᱮᱱᱟᱣ ᱞᱮᱜᱮ᱾ ᱥᱤᱨᱟ ᱞᱟᱹᱜᱤᱫ ᱛᱮ ᱟᱹᱞᱤᱧ 1 ᱠᱚᱯ ᱪᱤᱱᱤ ᱞᱤᱧ ᱤᱫᱤ ᱟᱠᱟᱫᱼᱟ ᱟᱨ ᱱᱚᱣᱟ ᱨᱮ ᱢᱤᱫ ᱴᱟᱹᱴᱭᱟᱹ ᱫᱟᱜ ᱞᱤᱧ ᱢᱮᱥᱟᱭᱮᱫᱼᱟ᱾ ᱟᱫᱚ ᱵᱷᱟᱹᱜᱤ ᱞᱮᱠᱟ ᱜᱩᱲᱟᱹ ᱢᱮᱥᱟ ᱠᱟᱛᱮ ᱠᱤᱪᱷᱤ ᱥᱚᱢᱚᱭ ᱵᱚᱱ ᱯᱷᱩᱴᱟᱹᱣ ᱦᱚᱪᱚᱭᱟ᱾ ᱧᱮᱞ ᱯᱮ, ᱥᱤᱨᱟ ᱨᱮᱱᱟᱜ ᱠᱚᱞᱚᱨ ᱠᱚ ᱦᱮᱡ ᱤᱫᱤᱭᱮᱱᱟ᱾ ᱟᱬᱜᱚ ᱠᱟᱛᱮ ᱢᱤᱫᱴᱟᱝ ᱴᱟᱹᱴᱭᱟᱹ ᱨᱮᱵᱚᱱ ᱫᱚᱦᱚᱭᱟ᱾ ᱫᱮᱞᱟ ᱟᱫᱚ ᱢᱚᱭᱫᱟ ᱵᱚᱱ ᱧᱮᱞ ᱞᱮᱜᱮ᱾ ᱧᱮᱞ ᱯᱮ, ᱟᱹᱰᱤ ᱵᱷᱟᱹᱜᱤ ᱫᱟᱜ ᱟᱨ ᱥᱩᱱᱩᱢ ᱠᱚ ᱢᱚᱭᱫᱟ ᱥᱟᱶ ᱢᱮᱥᱟ ᱟᱠᱟᱱᱟ, ᱛᱤ ᱨᱮᱦᱚᱸ ᱵᱟᱭ ᱞᱟᱴᱷᱟᱜ ᱠᱟᱱᱟ᱾ ᱟᱫᱚ ᱱᱚᱣᱟ ᱨᱮ ᱵᱷᱟᱹᱫᱟᱹᱭ ᱡᱟᱝ ᱟᱨ ᱠᱚᱲᱟ ᱡᱤᱨᱟᱹ ᱠᱚᱢ ᱫᱷᱟᱨᱟ ᱵᱚᱱ ᱢᱮᱥᱟᱭᱟ᱾ ᱱᱚᱣᱟ ᱢᱮᱥᱟ ᱞᱮᱠᱷᱟᱱ ᱠᱷᱟᱡᱟ ᱞᱟᱹᱰᱩ ᱡᱚᱢ ᱨᱮ ᱢᱚᱡᱽ ᱴᱮᱥᱴᱤ ᱵᱩᱡᱷᱟᱹᱜᱼᱟ᱾ ᱤᱪᱷᱟᱹᱭ ᱠᱷᱟᱱ ᱟᱯᱮ ᱞᱟᱜᱟᱣ ᱫᱟᱲᱮᱭᱟᱜᱼᱟ ᱯᱮ, ᱵᱟᱝᱠᱷᱟᱱ ᱦᱚᱸ ᱵᱟᱝᱟ᱾ ᱵᱷᱟᱹᱜᱤ ᱞᱮᱠᱟ ᱯᱟᱜᱟᱣ ᱮᱱᱟ᱾ ᱱᱤᱛᱚᱜ ᱫᱚ ᱢᱤᱫᱴᱟᱝ ᱨᱩᱴᱤ ᱥᱟᱭᱤᱡ ᱞᱮᱠᱟ ᱜᱩᱞᱟᱹ ᱵᱚᱱ ᱵᱮᱱᱟᱣᱟ᱾ ᱜᱩᱞᱟ ᱯᱚᱨᱮ ᱨᱩᱴᱤ ᱞᱮᱠᱟ ᱡᱷᱚᱛᱚ ᱵᱚᱱ ᱨᱤᱫᱟ᱾ ᱨᱤᱫ ᱵᱮᱲᱟ ᱨᱮ ᱫᱷᱩᱲᱤ ᱢᱚᱭᱫᱟ ᱯᱮ ᱞᱟᱜᱟᱣ ᱫᱟᱲᱮᱭᱟᱜᱼᱟ᱾ ᱤᱧ ᱫᱚ ᱱᱟᱦᱟᱜ ᱥᱩᱱᱩᱢ ᱜᱤᱧ ᱞᱟᱜᱟᱣᱮᱜᱼᱟ᱾ ᱡᱷᱚᱛᱚ ᱨᱩᱴᱤ ᱞᱮᱠᱟ ᱨᱤᱫ ᱯᱚᱨᱮᱛᱮ ᱱᱚᱝᱠᱟ ᱦᱟᱞᱠᱟ ᱦᱟᱞᱠᱟ ᱢᱚᱭᱫᱟ ᱞᱟᱜᱟᱣ ᱠᱟᱛᱮ ᱡᱷᱚᱛᱚ ᱨᱩᱴᱤ ᱠᱚ ᱪᱮᱛᱟᱱ ᱞᱟᱛᱟᱨ ᱫᱚᱦᱚ ᱦᱩᱭᱩᱜᱼᱟ᱾ ᱤᱧ ᱫᱚ ᱢᱚᱬᱮ ᱜᱚᱴᱟᱝ ᱨᱩᱴᱤ ᱛᱤᱧ ᱵᱮᱱᱟᱣᱮᱜᱼᱟ᱾ ᱟᱯᱮ ᱱᱚᱣᱟ ᱠᱷᱚᱱ ᱠᱚᱢ ᱛᱮ ᱵᱟᱝ ᱰᱷᱮᱨ ᱛᱮᱦᱚᱸ ᱯᱮ ᱵᱮᱱᱟᱣ ᱫᱟᱲᱮᱭᱟᱜᱼᱟ᱾ ᱱᱚᱝᱠᱟ ᱡᱷᱚᱛᱚ ᱨᱩᱴᱤ ᱠᱚ ᱫᱚᱦᱚ ᱦᱩᱭ ᱛᱟᱭᱚᱢ, ᱢᱤᱫ ᱯᱟᱦᱴᱟ ᱠᱷᱚᱱ ᱨᱳᱞ ᱞᱮᱠᱟ ᱜᱩᱲᱭᱟᱹᱣ ᱨᱟᱠᱟᱵ ᱦᱩᱭᱩᱜᱼᱟ᱾ ᱞᱟᱴᱷᱟᱜ ᱠᱷᱟᱱ ᱱᱟᱥᱮ ᱱᱟᱥᱮ ᱥᱩᱱᱩᱢ ᱞᱟᱜᱟᱣ ᱤᱫᱤ ᱦᱩᱭᱩᱜᱼᱟ᱾ ᱜᱩᱲᱭᱟᱹ ᱦᱩᱭ ᱛᱟᱭᱚᱢ ᱡᱚᱭᱮᱱᱴ ᱞᱟᱹᱜᱤᱫ ᱥᱩᱱᱩᱢ ᱛᱮ ᱡᱚᱭᱮᱱᱴ ᱦᱩᱭᱩᱜᱼᱟ᱾ ᱟᱫᱚ ᱢᱤᱫᱴᱟᱝ ᱪᱷᱩᱨᱤ ᱛᱮ ᱵᱟᱨ ᱥᱟᱭᱤᱰ ᱱᱟᱥᱮ ᱱᱟᱥᱮ ᱜᱮᱫ ᱚᱪᱚᱜ ᱦᱩᱭᱩᱜᱼᱟ᱾ ᱛᱟᱯᱚᱨᱮ ᱱᱚᱝᱠᱟ ᱢᱤᱰᱤᱭᱟᱢ ᱥᱟᱭᱤᱡ ᱨᱮ ᱡᱷᱚᱛᱚ ᱯᱤᱥ ᱦᱩᱭᱩᱜᱼᱟ ᱟᱨ ᱛᱷᱟᱹᱨᱤ ᱨᱮᱵᱚᱱ ᱨᱟᱠᱟᱵ ᱡᱟᱣᱨᱟᱭᱟ᱾ ᱧᱮᱞ ᱯᱮ, ᱛᱤᱱᱟᱹᱜ ᱵᱷᱟᱹᱜᱤ ᱧᱮᱞᱚᱜ ᱠᱟᱱᱟ᱾ ᱤᱧ ᱫᱚ ᱢᱤᱰᱤᱭᱟᱢ ᱥᱟᱭᱤᱡ ᱛᱤᱧ ᱜᱮᱫ ᱟᱠᱟᱜᱼᱟ᱾ ᱪᱚᱞᱚ ᱱᱤᱛᱚᱜ ᱫᱚ ᱞᱟᱹᱰᱩ ᱵᱚᱱ ᱪᱷᱟᱠᱟᱣ ᱞᱮᱜᱮ᱾ ᱠᱚᱲᱦᱟ ᱨᱮ ᱥᱩᱱᱩᱢᱤᱧ ᱮᱢ ᱠᱮᱜᱼᱟ ᱦᱟᱯ ᱜᱤᱱᱟᱹ ᱞᱮᱠᱟ᱾ ᱥᱩᱱᱩᱢ ᱱᱟᱥᱮ ᱱᱟᱥᱮ ᱩᱨᱜᱩᱢ ᱥᱟᱶ ᱛᱮᱜᱮ ᱞᱟᱹᱰᱩ ᱠᱚ ᱟᱲᱟᱜ ᱦᱩᱭᱩᱜᱼᱟ᱾ ᱱᱚᱣᱟ ᱞᱟᱹᱰᱩ ᱫᱚ ᱦᱟᱞᱠᱟ ᱦᱟᱞᱠᱟ ᱜᱚᱨᱚᱢ ᱥᱩᱱᱩᱢ ᱨᱮᱜᱮ ᱵᱷᱟᱹᱜᱤ ᱠᱮᱴᱮᱡ ᱫᱷᱟᱨᱟ ᱤᱥᱤᱱᱚᱜᱼᱟ᱾ ᱡᱟᱹᱥᱛᱤ ᱞᱚᱞᱚ ᱞᱮᱠᱷᱟᱱ ᱥᱩᱱᱩᱢ ᱠᱚ ᱵᱮᱥ ᱵᱟᱭ ᱜᱟᱱᱚᱜᱼᱟ᱾ ᱜᱮᱥ ᱯᱩᱨᱟᱹ ᱞᱳ ᱯᱷᱞᱮᱢ ᱨᱮ ᱫᱚᱦᱚ ᱞᱟᱹᱠᱛᱤᱜ ᱠᱟᱱᱟ᱾ ᱱᱟᱥᱮ ᱟᱨᱟᱜ ᱤᱫᱤ ᱞᱮᱱᱠᱷᱟᱱ ᱢᱤᱫᱴᱟᱝ ᱢᱤᱫᱴᱟᱝ ᱛᱮ ᱟᱹᱪᱩᱨ ᱤᱫᱤ ᱦᱩᱭᱩᱜᱼᱟ᱾ ᱱᱤᱛᱚᱜ ᱫᱚ ᱡᱷᱚᱛᱚ ᱞᱟᱹᱰᱩ ᱠᱚ ᱤᱥᱤᱱ ᱟᱠᱟᱱᱟ᱾ ᱧᱮᱞ ᱯᱮ, ᱠᱚᱞᱚᱨ ᱠᱚ ᱟᱹᱰᱤ ᱵᱷᱟᱹᱜᱤ ᱦᱮᱡ ᱮᱱᱟ᱾ ᱟᱫᱚ ᱢᱤᱫᱴᱟᱝ ᱛᱷᱟᱹᱨᱤ ᱛᱮᱵᱚᱱ ᱚᱰᱚᱠᱟ᱾ ᱠᱷᱟᱡᱟ ᱞᱟᱹᱰᱩ ᱟᱹᱰᱤ ᱥᱤᱵᱤᱞ ᱜᱮ ᱵᱮᱱᱟᱣ ᱟᱠᱟᱱᱟ᱾ ᱪᱚᱞᱚ, ᱱᱚᱣᱟ ᱟᱫᱚ ᱥᱤᱨᱟ ᱨᱮ ᱡᱚᱵᱮ ᱠᱟᱛᱮ ᱟᱨ ᱵᱷᱟᱹᱜᱤ ᱵᱚᱱ ᱥᱤᱵᱤᱞ ᱦᱚᱪᱚᱭᱟ᱾ ᱥᱤᱨᱟ ᱦᱚᱸ ᱟᱹᱰᱤ ᱵᱷᱟᱹᱜᱤ ᱞᱟᱹᱰᱩ ᱨᱮ ᱢᱮᱥᱟ ᱤᱫᱤᱜ ᱠᱟᱱᱟ᱾ ᱟᱫᱚ ᱟᱹᱰᱤ ᱡᱟᱹᱥᱛᱤ ᱥᱚᱢᱚᱭ ᱫᱚ ᱵᱟᱝ ᱡᱚᱵᱮ ᱦᱩᱭᱩᱜᱼᱟ, ᱠᱷᱩᱵ ᱡᱳᱨ ᱨᱮ 5 ᱢᱤᱱᱤᱴ ᱫᱷᱟᱹᱵᱤᱡ, ᱟᱨ ᱵᱟᱝᱠᱷᱟᱱ ᱞᱟᱹᱰᱩ ᱠᱚ ᱡᱷᱚᱛᱚ ᱞᱟᱹᱵᱤᱫ ᱪᱟᱵᱟᱜᱼᱟ, ᱡᱚᱢ ᱨᱮᱱᱟᱜ ᱢᱚᱡᱟ ᱵᱟᱭ ᱛᱟᱦᱮᱱᱟ᱾ ᱛᱚᱵᱮ ᱛᱮᱦᱮᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱢᱚᱛᱟᱢᱚᱛ ᱯᱮ ᱮᱢᱟ᱾ ᱟᱥᱟᱭᱟᱹᱧ ᱵᱷᱤᱰᱤᱭᱳ ᱯᱮ ᱞᱟᱭᱤᱠᱟ ᱟᱨ ᱜᱟᱛᱮ ᱠᱚᱴᱷᱮᱱ ᱯᱮ ᱥᱮᱭᱟᱨᱟ᱾ ᱟᱨ ᱡᱟᱦᱟᱸᱭ ᱠᱚ ᱱᱚᱣᱟ ᱪᱮᱱᱮᱞ ᱵᱟᱝ ᱯᱮ ᱥᱟᱵᱥᱠᱨᱟᱭᱤᱵ ᱟᱠᱟᱜᱼᱟ, ᱮᱱᱠᱷᱟᱱ ᱵᱷᱤᱰᱤᱭᱳ ᱢᱩᱪᱟᱹᱫ ᱨᱮ ᱦᱤᱡᱩᱜ ᱠᱟᱱ ᱟᱹᱞᱤᱧᱟᱜ ᱯᱷᱳᱴᱳ ᱡᱚᱴᱮᱫ ᱠᱟᱛᱮ ᱪᱮᱱᱮᱞ ᱥᱟᱵᱥᱠᱨᱟᱭᱤᱵ ᱛᱟᱵᱚᱱ ᱯᱮ᱾ ᱟᱨ ᱱᱚᱝᱠᱟ ᱜᱮ ᱱᱚᱣᱟ ᱪᱮᱱᱮᱞ ᱨᱮ ᱱᱟᱣᱟ ᱱᱟᱣᱟ ᱪᱚᱸᱫᱟ ᱵᱟᱥᱟᱝ ᱵᱷᱤᱰᱤᱭᱳ ᱧᱮᱞ ᱛᱟᱵᱚᱱ ᱯᱮ, ᱥᱟᱶᱛᱮ ᱪᱮᱫ ᱛᱟᱵᱚᱱ ᱯᱮ᱾ ᱢᱟ ᱛᱚᱵᱮ ᱟᱯᱮ ᱠᱚ ᱥᱟᱶ ᱫᱩᱥᱨᱟᱹ ᱨᱚᱯᱚᱲ ᱧᱟᱯᱟᱢ ᱦᱩᱭᱩᱜᱼᱟ ᱱᱟᱣᱟ ᱵᱷᱤᱰᱤᱭᱳ ᱥᱟᱶᱛᱮ᱾ ᱛᱮᱦᱮᱧ ᱞᱟᱹᱜᱤᱫ ᱛᱮᱫᱚ ᱵᱤᱫᱟᱹᱭ, ᱡᱚᱦᱟᱨ᱾